ᱯᱟᱹᱴᱷᱩᱣᱟᱹ ᱠᱚ, ᱛᱮᱦᱮᱧ ᱫᱚᱵᱚᱱ ᱧᱮᱞᱟ ᱥᱮ ᱛᱮᱦᱮᱧ ᱫᱚᱧ ᱞᱟᱹᱭ ᱥᱚᱫᱚᱨ ᱟᱵᱚᱱᱟ ᱡᱮ ᱰᱮᱵᱷᱤᱥᱟᱜ ᱡᱟᱣᱤᱡ ᱦᱮᱲ ᱪᱟᱨᱠᱷᱟ ᱨᱮᱱᱟᱜ ᱦᱚᱨᱟ ᱠᱚ ᱪᱤᱛᱟᱹᱨ ᱟᱱᱛᱮ ᱜᱟᱞᱚᱪ ᱢᱮ᱾ ᱱᱤᱭᱟᱹ ᱨᱮᱱᱟᱜ ᱡᱩᱲᱩ ᱫᱚ ᱦᱩᱭᱩᱜᱼᱟ 7᱾ ᱛᱟᱦᱞᱮ ᱯᱟᱹᱦᱤᱞ ᱨᱮ ᱥᱚᱝᱜᱟ ᱵᱚᱱ ᱧᱮᱞᱟ᱾ ᱥᱚᱝᱜᱟ ᱫᱚ ᱚᱠᱟᱴᱟᱜ ᱠᱚ ᱢᱮᱛᱟᱜ ᱠᱟᱱᱟ? ᱫᱚᱨᱭᱟ ᱠᱷᱚᱱ ᱩᱴ ᱩᱴᱩ ᱥᱮ ᱵᱷᱩᱴᱟᱹᱜ ᱨᱟᱠᱟᱵ ᱡᱟᱦᱟᱱ ᱚᱛ ᱢᱩᱴᱷᱟᱹᱱ ᱡᱚᱠᱷᱚᱱ ᱱᱟᱹᱭᱟᱜ ᱦᱮᱲ ᱠᱟᱹᱢᱤ ᱨᱮ ᱥᱮ ᱱᱟᱹᱭᱟᱜ ᱦᱮᱲ ᱠᱟᱹᱢᱤ ᱠᱟᱠᱷᱟᱱᱟᱜ ᱛᱮ ᱯᱟᱹᱦᱤᱞ ᱦᱚᱨᱟ ᱠᱷᱚᱱ ᱢᱤᱫᱴᱮᱱ ᱜᱩᱴᱟᱱ, ᱚᱨᱛᱷᱟᱛ ᱡᱟᱦᱟᱸ ᱫᱚ ᱚᱰᱟᱨ ᱠᱚ ᱢᱮᱛᱟᱜ ᱠᱟᱱᱟ, ᱚᱱᱟ ᱞᱮᱠᱟᱛᱮ ᱦᱟᱨᱟ ᱯᱩᱨᱟᱹᱣᱟᱜ ᱦᱚᱨᱟ ᱠᱷᱚᱱ ᱥᱮ ᱦᱚᱨᱟ ᱛᱟᱞᱟᱛᱮ ᱦᱟᱲᱟᱢ ᱵᱤᱫᱟᱹᱞ ᱦᱚᱨᱟ ᱨᱮᱭ ᱦᱮᱡ ᱥᱮᱴᱮᱨᱚᱜᱼᱟ, ᱚᱱᱟᱜᱮ ᱡᱟᱣᱤᱡ ᱦᱮᱲ ᱪᱟᱨᱠᱷᱟ ᱵᱚᱱ ᱢᱮᱛᱟᱜ ᱠᱟᱱᱟ᱾ ᱱᱤᱭᱟᱹ ᱫᱚ ᱢᱟᱨᱠᱤᱱ ᱨᱮᱱ ᱚᱛᱱᱚᱜ ᱥᱟᱬᱮᱥᱤᱭᱟᱹ ᱰᱟᱵᱽᱞᱤᱭᱩ ᱮᱢ ᱰᱮᱵᱷᱤᱥ 1899 ᱥᱟᱞ ᱨᱮ ᱱᱤᱭᱟᱹ ᱡᱟᱣᱤᱡ ᱦᱮᱲ ᱪᱟᱨᱠᱷᱟ ᱮᱭ ᱯᱟᱹᱦᱤᱞᱮ ᱛᱩᱱᱩᱢ ᱥᱚᱫᱚᱨ ᱞᱮᱫᱼᱟ᱾ ᱩᱱᱤᱭᱟᱜ ᱱᱤᱭᱟᱹ ᱛᱷᱤᱭᱳᱨᱤ ᱫᱚ ᱫᱷᱟᱨᱥᱟᱨ ᱱᱟᱥᱮ ᱛᱷᱤᱭᱳᱨᱤ ᱵᱚᱱ ᱢᱮᱛᱟᱜ ᱠᱟᱱᱟ, ᱥᱞᱳᱯ ᱰᱮᱠᱞᱤᱱ ᱛᱷᱤᱭᱳᱨᱤ ᱠᱚ ᱢᱮᱛᱟᱜ ᱠᱟᱱᱟ᱾ ᱰᱮᱵᱷᱤᱥ ᱚᱛᱱᱚᱞᱤᱭᱟᱹ ᱦᱮᱲ ᱪᱟᱨᱠᱟ ᱨᱮ ᱡᱟᱦᱟᱸ ᱥᱚᱝᱜᱟ ᱮᱢ ᱟᱠᱟᱫᱟ, ᱚᱱᱟ ᱫᱚ ᱦᱩᱭᱩᱜ ᱠᱟᱱᱟ, Geographical cycle is that period of time in which an uplifted land area through weathering and erosion is converted into a plain surface without any characteristics, ᱱᱚᱝᱠᱟᱭ ᱮᱢ ᱥᱚᱫᱚᱨ ᱟᱠᱟᱫᱟ᱾ ᱡᱩᱫᱤ ᱵᱚᱱ ᱧᱮᱞᱟ ᱡᱮ ᱚᱛ ᱢᱩᱴᱷᱟᱹᱱ ᱜᱚᱲᱦᱚᱱ ᱨᱮᱱᱟᱜ ᱥᱟᱢᱲᱟᱣᱟᱱ ᱠᱚ, ᱰᱮᱵᱷᱤᱥ ᱡᱮᱴᱟᱭ ᱵᱟᱠᱷᱮᱲ ᱠᱟᱣᱫᱟ ᱥᱮ ᱢᱮᱱ ᱠᱟᱜᱼᱟ ᱟᱭᱟᱜ ᱛᱷᱤᱭᱳᱨᱤ ᱨᱮ, ᱚᱱᱟ ᱚᱛ ᱢᱩᱴᱷᱟᱹᱱ ᱥᱟᱢᱲᱟᱣᱟᱱ ᱠᱚᱵᱚᱱ ᱜᱟᱞᱚᱪᱟ᱾ ᱰᱮᱵᱷᱤᱥ ᱟᱭᱟᱜ ᱠᱟᱛᱷᱟ ᱞᱮᱠᱟᱛᱮ ᱥᱮ ᱛᱷᱩᱛᱤ ᱞᱮᱠᱟᱛᱮ ᱜᱚᱲᱦᱚᱱ ᱥᱮ ᱥᱴᱨᱟᱠᱪᱟᱨ, ᱟᱹᱨᱤ ᱥᱮ ᱯᱨᱚᱥᱮᱥ, ᱚᱠᱛᱚ ᱥᱮ ᱵᱤᱫᱟᱹᱞ, ᱴᱟᱭᱤᱢ ᱮᱱᱰ ᱥᱴᱮᱡᱽ, ᱱᱤᱭᱟᱹ ᱯᱮᱭᱟ ᱡᱩᱲᱩᱱ ᱨᱮ ᱥᱮ ᱡᱩᱲᱩᱱ ᱪᱮᱛᱟᱱ ᱰᱮᱵᱷᱤᱥᱟᱜ ᱠᱟᱛᱷᱟ, landscape is the function of structure, process and time. ᱱᱚᱰᱮ ᱫᱚ ᱜᱚᱲᱦᱚᱱ ᱢᱮᱱᱛᱮ ᱚᱱᱟ ᱴᱚᱴᱷᱟ ᱨᱮᱱᱟᱜ ᱥᱤᱞᱟ ᱛᱤᱱᱟᱹᱜ ᱜᱟᱱ ᱠᱮᱴᱮᱡᱼᱟ, ᱪᱮᱫ ᱞᱮᱠᱟ ᱦᱤᱞᱟᱹᱣᱟ, ᱪᱮᱫ ᱞᱮᱠᱟᱱ ᱵᱷᱟᱸᱡᱽ ᱢᱮᱱᱟᱜᱼᱟ, ᱪᱮᱫ ᱞᱮᱠᱟᱱᱟᱜ ᱯᱟᱲᱟᱜ ᱢᱮᱱᱟᱜᱼᱟ, ᱚᱱᱟᱨᱮ ᱪᱮᱫ ᱞᱮᱠᱟ ᱫᱟᱜ ᱟᱬᱜᱚᱱᱟ ᱥᱮ ᱵᱟᱝ, ᱮᱢᱟᱱ ᱠᱚ ᱠᱟᱛᱷᱟᱭ ᱢᱮᱱ ᱟᱠᱟᱫᱟ᱾ ᱟᱹᱨᱤ ᱨᱮᱫᱚᱭ ᱢᱮᱱ ᱠᱟᱫᱟ ᱥᱮ ᱯᱨᱚᱥᱮᱥ ᱨᱮᱫᱚᱭ ᱢᱮᱱ ᱠᱟᱫᱟ, ᱚᱛ ᱢᱩᱴᱷᱟᱹᱱ ᱜᱚᱲᱦᱚᱱ ᱨᱮ ᱯᱟᱥᱱᱟᱣ ᱞᱟᱹᱜᱤᱫ ᱯᱩᱵᱰᱷᱟᱹᱣ, ᱦᱮᱲ, ᱱᱟᱹᱭ, ᱟᱨᱮᱞ ᱥᱟᱜᱟᱲ ᱟᱨ ᱫᱚᱨᱭᱟ ᱦᱮᱞᱠᱟᱣᱟᱜ ᱠᱟᱹᱢᱤ ᱦᱚᱨᱟ ᱠᱚᱭ ᱢᱮᱱ ᱟᱠᱟᱫᱟ᱾ ᱟᱨ ᱚᱠᱛᱚ ᱟᱨ ᱵᱤᱫᱟᱹᱞ ᱨᱮᱫᱚᱭ ᱢᱮᱱ ᱟᱠᱟᱫᱟ, ᱱᱤᱭᱟᱹ ᱠᱚ ᱥᱟᱪᱟᱨᱤᱭᱟᱹ ᱫᱟᱲᱮᱛᱮ ᱚᱱᱟ ᱴᱚᱴᱷᱟ ᱨᱮᱱᱟᱜ ᱠᱟᱹᱢᱤ ᱦᱚᱨᱟ ᱠᱟᱠᱷᱟᱱᱟᱜ ᱛᱮ ᱡᱟᱦᱟᱸ ᱚᱛ ᱢᱩᱴᱷᱟᱹᱱ ᱟᱹᱨᱩᱜ ᱠᱟᱱᱟ ᱥᱮ ᱵᱚᱫᱚᱞᱚᱜ ᱠᱟᱱᱟ, ᱚᱱᱟᱭ ᱢᱮᱱ ᱟᱠᱟᱫᱟ᱾ ᱫᱩᱥᱨᱟ ᱞᱮᱠᱟᱛᱮ ᱢᱮᱱ ᱜᱟᱱᱚᱜᱼᱟ, ᱚᱠᱛᱚ ᱠᱟᱠᱷᱟᱱᱟᱜ ᱛᱮ ᱚᱛ ᱢᱩᱴᱷᱟᱹᱱᱟᱜ ᱡᱟᱦᱟᱸ ᱞᱮᱠᱟᱱ ᱟᱹᱨᱩᱜᱼᱟ ᱥᱮ ᱵᱚᱫᱚᱞᱚᱜᱼᱟ, ᱚᱱᱟ ᱠᱚᱜᱮ ᱢᱤᱫ ᱴᱷᱮᱱ ᱡᱟᱣᱨᱟ ᱞᱮᱠᱷᱟᱡ ᱢᱤᱢᱤᱫ ᱜᱚᱴᱮᱱ ᱟᱹᱨᱤ ᱟᱨ ᱢᱤᱢᱤᱫ ᱜᱚᱴᱮᱱ ᱴᱷᱟᱶ ᱨᱮ ᱛᱟᱞᱟ ᱠᱟᱛᱮ ᱥᱮ ᱥᱩᱨ ᱠᱟᱛᱮ ᱥᱮ ᱥᱟᱵ ᱥᱩᱨ ᱵᱟᱲᱟ ᱠᱟᱛᱮ ᱥᱮ ᱡᱟᱣᱨᱟ ᱠᱟᱛᱮ ᱚᱱᱟ ᱫᱚ ᱵᱟᱪᱲᱟ, ᱡᱩᱣᱟᱹᱱ ᱟᱨ ᱦᱟᱲᱟᱢ ᱵᱤᱫᱟᱹᱞ ᱞᱮᱠᱟᱛᱮ ᱛᱟᱦᱮᱱ ᱠᱟᱱᱟ᱾ ᱚᱱᱟᱛᱮ ᱱᱤᱭᱟᱹ ᱥᱟᱪᱟᱨᱤᱭᱟᱹ ᱥᱤᱞᱟ ᱚᱠᱟ ᱞᱮᱠᱟᱱᱟᱜ ᱥᱟᱪᱟᱨᱤᱭᱟᱹ ᱫᱟᱲᱮᱛᱮ ᱛᱤᱱᱟᱹᱜ ᱜᱟᱱ ᱚᱠᱛᱚ ᱨᱮ ᱥᱮ ᱛᱤᱱᱟᱹᱜ ᱚᱠᱛᱚ ᱨᱮ ᱚᱸᱰᱮᱭ ᱦᱮᱲ ᱠᱟᱹᱢᱤ ᱪᱟᱞᱟᱣ ᱫᱟ, ᱚᱱᱟ ᱪᱮᱛᱟᱱ ᱡᱟᱯᱟᱲᱚᱜ ᱠᱟᱱᱟ ᱚᱸᱰᱮᱱᱟᱜ ᱚᱛ ᱢᱩᱴᱷᱟᱹᱱ ᱨᱮᱱᱟᱜ ᱜᱚᱲᱦᱚᱱ᱾ ᱛᱟᱨᱯᱚᱨᱮ ᱫᱚᱵᱚ ᱧᱮᱞᱮᱫ ᱠᱟᱱᱟ ᱦᱮᱲ ᱪᱟᱨᱠᱷᱟ ᱨᱮ ᱞᱟᱦᱟ ᱜᱟᱱᱚᱜ ᱥᱟᱛᱟᱢ ᱠᱚ᱾ ᱛᱟᱦᱞᱮ ᱱᱤᱭᱟᱹ ᱟᱵᱟᱨ ᱵᱚᱱ ᱦᱟᱹᱴᱤᱧ ᱫᱟ᱾ ᱱᱤᱭᱟᱹ ᱨᱮᱱᱟᱜ ᱯᱟᱹᱦᱤᱞ ᱪᱟᱸᱜᱟ ᱦᱟᱹᱴᱤᱧ ᱵᱚᱱ ᱧᱮᱞ ᱫᱟ, ᱥᱮ ᱡᱚᱜᱚ ᱦᱟᱹᱴᱤᱧ ᱡᱮᱴᱟ ᱠᱚ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱫᱚᱨᱭᱟ ᱠᱷᱚᱱ ᱵᱷᱩᱴᱟᱹᱜ᱾ ᱛᱟᱦᱞᱮ ᱱᱤᱭᱟᱹ ᱫᱚ ᱪᱮᱫ ᱞᱮᱠᱟ ᱫᱚᱨᱭᱟ ᱠᱷᱚᱱ ᱵᱷᱩᱴᱟᱹᱜᱚᱜ ᱠᱟᱱᱟ? ᱚᱛ ᱦᱤᱥᱟᱹ ᱢᱤᱫᱴᱮᱱ ᱚᱛᱱᱚᱜ ᱛᱷᱤᱣᱨᱤ ᱨᱮᱭᱟᱜ ᱤᱭᱩᱱᱤᱴ, ᱡᱟᱦᱟᱸ ᱫᱚ ᱡᱤᱭᱳᱜᱨᱟᱯᱷᱤᱠᱮᱞ ᱤᱭᱩᱱᱤᱴ ᱞᱮᱠᱟᱛᱮ ᱫᱚᱨᱭᱟ ᱠᱷᱚᱱ ᱵᱷᱩᱴᱟᱹᱜᱚᱜᱼᱟ ᱥᱮ ᱵᱷᱩᱴᱟᱹᱜᱚᱜ ᱦᱩᱭᱩᱜ ᱛᱟᱭᱟ᱾ ᱫᱚᱥᱟᱨᱟ ᱫᱚᱭ ᱢᱮᱱᱫᱟ ᱥᱤᱫᱩᱯ ᱟᱨ ᱞᱚᱜᱚᱱ ᱵᱷᱩᱴᱟᱹᱜ᱾ ᱵᱤᱥᱮᱥ ᱠᱟᱭᱛᱮ ᱚᱛ ᱞᱟᱲᱟᱣ ᱠᱟᱠᱷᱟᱱᱟᱜ ᱛᱮ ᱚᱛ ᱢᱩᱴᱷᱟᱹᱱ ᱫᱚ ᱥᱤᱫᱩᱯ ᱛᱮ ᱵᱷᱩᱴᱟᱹᱜᱚᱜᱼᱟ ᱟᱨ ᱚᱱᱟ ᱵᱷᱩᱴᱟᱹᱜ ᱠᱟᱠᱷᱟᱱᱟᱜ ᱛᱮ ᱥᱮ ᱚᱱᱟ ᱵᱷᱩᱴᱟᱹᱜ ᱫᱚ ᱟᱹᱰᱤ ᱩᱥᱟᱹᱨᱟ ᱦᱩᱭᱩᱜᱼᱟ᱾ ᱟᱨ ᱚᱱᱟ ᱵᱷᱩᱴᱟᱹᱜ ᱪᱟᱞᱟᱜ ᱡᱚᱠᱷᱚᱡ ᱚᱱᱟ ᱚᱛ ᱢᱩᱴᱷᱟᱹᱱ ᱫᱚ ᱠᱤᱱᱛᱩ ᱵᱟᱝ ᱦᱮᱲᱚᱜᱼᱟ᱾ ᱛᱮᱥᱟᱨᱟᱜ ᱯᱚᱭᱮᱱᱴ ᱫᱚ ᱢᱮᱛᱟᱵᱚᱱ ᱠᱟᱱᱟ ᱚᱛ ᱦᱩᱸᱫᱟᱹ ᱱᱟᱱᱟ ᱦᱩᱱᱟᱹᱨ ᱜᱚᱲᱦᱚᱱ᱾ ᱚᱱᱮ ᱡᱮ ᱵᱷᱩᱴᱟᱹᱜ ᱮᱱ ᱚᱱᱟ ᱚᱛ ᱢᱩᱴᱷᱟᱹᱱ ᱫᱚ ᱥᱮ ᱚᱱᱟ ᱚᱛ ᱢᱩᱴᱷᱟᱹᱱ ᱨᱮᱱᱟᱜ ᱜᱚᱲᱦᱚᱱ ᱵᱷᱟᱸᱡᱽ ᱢᱮᱥᱟᱞ ᱟᱨ ᱯᱟᱲᱟᱜ ᱢᱮᱥᱟᱞ ᱮᱢᱟᱱ ᱜᱮ ᱦᱩᱭ ᱫᱟᱲᱮᱭᱟᱜᱼᱟ᱾ ᱯᱩᱱᱟᱜ ᱯᱚᱭᱮᱱᱴ ᱫᱚ ᱦᱩᱭᱩᱜ ᱠᱟᱱ ᱛᱟᱵᱚᱱᱟ ᱥᱤᱞᱟ ᱨᱮᱱᱟᱜ ᱢᱤᱫ ᱟᱱ ᱜᱚᱲᱦᱚᱱ᱾ ᱚᱛ ᱢᱩᱴᱷᱟᱹᱱ ᱨᱮᱱᱟᱜ ᱜᱚᱴᱟ ᱜᱮ ᱡᱟᱦᱟᱸ ᱠᱚᱨᱮ ᱥᱤᱨᱟ ᱢᱮᱱᱟᱜ ᱟᱠᱟᱫᱟ, ᱚᱸᱰᱮ ᱠᱚᱨᱮᱱᱟᱜ ᱥᱤᱞᱟ ᱜᱚᱲᱦᱚᱱ ᱫᱚ ᱢᱤᱫ ᱨᱚᱠᱚᱢ ᱜᱮ ᱦᱩᱭᱩᱜᱼᱟ᱾ ᱟᱨ ᱚᱱᱟ ᱠᱷᱚᱱᱟᱜ ᱛᱮ ᱯᱟᱥᱱᱟᱣ ᱞᱮᱠᱟᱛᱮ ᱠᱮᱴᱮᱡ ᱟᱨ ᱞᱟᱹᱵᱤᱫ ᱥᱤᱞᱟ ᱛᱟᱦᱮᱱᱟ᱾ ᱢᱚᱬᱮᱭᱟᱜ ᱦᱟᱹᱴᱤᱧ ᱫᱚ ᱦᱩᱭᱩᱜ ᱠᱟᱱᱟ, ᱥᱮ ᱢᱚᱬᱮᱭᱟᱜ ᱯᱚᱭᱮᱱᱴ ᱫᱚ ᱦᱩᱭᱩᱜ ᱠᱟᱱᱟ ᱚᱛ ᱦᱤᱥᱟᱹ ᱫᱚᱨᱭᱟ ᱱᱟᱠᱷᱟ ᱫᱷᱟᱲᱥᱟᱲ᱾ ᱚᱛ ᱢᱩᱴᱷᱟᱹᱱ ᱨᱮᱭᱟᱜ ᱯᱟᱹᱦᱤᱞ ᱫᱷᱟᱲᱥᱟᱲ ᱫᱚ ᱦᱩᱭᱩᱜᱼᱟ ᱫᱚᱨᱭᱟ ᱱᱟᱠᱷᱟ ᱥᱮᱫ᱾ ᱛᱩᱨᱩᱭᱟᱜ ᱯᱚᱭᱮᱱᱴ ᱫᱚ ᱦᱩᱭᱩᱜ ᱠᱟᱱᱟ ᱟᱯᱟᱵᱟᱹᱲᱭᱟᱹ ᱚᱛ ᱦᱤᱥᱟᱹ᱾ ᱚᱛ ᱦᱩᱸᱫᱟᱹ ᱫᱚ ᱡᱚᱠᱷᱚᱱ ᱵᱷᱩᱴᱟᱹᱜᱚᱜ ᱠᱟᱱᱟ, ᱚᱱᱟ ᱫᱚ ᱵᱮᱢᱤᱫ ᱟᱱ ᱥᱮ ᱡᱩᱫᱟᱹ ᱡᱩᱫᱟᱹ ᱠᱟᱠᱷᱟᱱᱟᱜ ᱛᱮ ᱚᱱᱟ ᱫᱚ ᱦᱮᱞᱠᱟᱣᱟᱱ ᱜᱮ ᱛᱟᱦᱮᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱩᱫᱟ ᱫᱟᱜ ᱨᱤᱢᱤᱞ᱾ ᱚᱱᱟ ᱴᱚᱴᱷᱟ ᱨᱮ ᱫᱟᱜ ᱨᱤᱢᱤᱞ ᱫᱚ ᱛᱟᱦᱮᱱᱟ ᱩᱫᱟ ᱜᱮ, ᱢᱟᱱᱮ ᱚᱸᱰᱮᱱᱟᱜ ᱫᱟᱜ ᱨᱤᱢᱤᱞ ᱠᱟᱠᱷᱟᱱᱟᱜ ᱛᱮ ᱚᱸᱰᱮ ᱫᱚ ᱩᱫᱟ ᱜᱮ ᱛᱟᱦᱮᱱᱟ᱾ ᱡᱟᱦᱟᱸ ᱨᱮ ᱥᱮ ᱡᱟᱦᱟᱸ ᱞᱮᱠᱟᱛᱮ ᱱᱟᱹᱭ ᱠᱚ ᱡᱟᱦᱟᱸ ᱠᱚ ᱵᱩᱥᱟᱹᱲᱚᱜ ᱠᱟᱱᱟ ᱥᱮ ᱠᱚ ᱩᱯᱮᱞᱚᱜ ᱠᱟᱱᱟ, ᱚᱱᱟ ᱱᱟᱹᱭᱟᱜ ᱥᱮ ᱱᱟᱹᱭ ᱩᱯᱮᱞᱚᱜ ᱠᱟᱠᱷᱟᱱᱟᱜ ᱛᱮ ᱚᱱᱟ ᱠᱚᱨᱮᱱᱟᱜ ᱦᱮᱲ ᱫᱚ ᱵᱟᱹᱲᱛᱤ ᱤᱫᱤᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱮᱴᱟᱜ ᱥᱟᱪᱟᱨᱤᱭᱟᱹ ᱦᱚᱨᱟ᱾ ᱱᱟᱹᱭᱟᱜ ᱦᱮᱲ ᱠᱟᱹᱢᱤ ᱵᱟᱫ ᱠᱟᱛᱮ ᱨᱮᱦᱚᱸ ᱯᱩᱵ ᱰᱷᱟᱹᱣ, ᱢᱟᱥ ᱣᱟᱥᱴᱤᱝ ᱮᱢᱟᱱ ᱥᱟᱪᱟᱨᱤᱭᱟᱹ ᱦᱚᱨᱟ ᱠᱚᱫᱚ ᱚᱛ ᱢᱩᱴᱷᱟᱹᱱᱟᱜ ᱵᱚᱫᱚᱞᱟᱱ ᱨᱳᱞ ᱮ ᱜᱚᱲᱚᱣᱟᱜᱼᱟ ᱥᱮ ᱠᱟᱹᱢᱤ ᱦᱚᱨᱟᱭ ᱜᱚᱲᱚᱣᱟᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱯᱟᱹᱨᱤ ᱟᱹᱨᱤ ᱯᱟᱸᱡᱟ᱾ ᱚᱛ ᱢᱩᱴᱷᱟᱹᱱ ᱟᱹᱨᱩᱣᱟᱜ ᱱᱟᱥᱮᱜᱟᱱ ᱜᱩᱴᱟᱱ ᱦᱚᱨᱟ ᱥᱮ ᱟᱹᱨᱤ, ᱡᱮᱞᱮᱠᱟ ᱡᱩᱣᱟᱹᱱ, ᱯᱩᱨᱟᱹᱣ ᱟᱨ ᱦᱟᱲᱟᱢ ᱵᱤᱫᱟᱹᱞ ᱞᱮᱠᱟᱛᱮ ᱠᱟᱹᱢᱤ ᱦᱚᱨᱟ ᱫᱚᱭ ᱪᱟᱞᱟᱣ ᱤᱫᱤᱭᱟ᱾ ᱛᱟᱨᱯᱚᱨᱮ ᱨᱮᱫᱚ ᱦᱩᱭᱩᱜ ᱠᱟᱱᱟ ᱯᱟᱞᱮᱱ ᱥᱩᱨᱟᱱ ᱰᱟᱹᱦᱤ ᱜᱚᱲᱦᱚᱱ᱾ ᱦᱮᱲᱟᱜ ᱢᱩᱪᱟᱹᱫ ᱦᱚᱨᱟ ᱚᱠᱛᱮ ᱚᱛ ᱢᱩᱴᱷᱟᱹᱱ ᱫᱚ ᱢᱤᱫᱴᱮᱱ ᱯᱟᱞᱮᱱ ᱥᱚᱢᱟᱱ ᱥᱩᱨᱟᱱ ᱰᱟᱹᱦᱤ, ᱡᱟᱦᱟᱸ ᱫᱚ ᱯᱮᱱᱤᱯᱞᱮᱱ ᱠᱚ ᱢᱮᱛᱟᱜ ᱠᱟᱱᱟ, ᱚᱱᱟᱨᱮᱭ ᱟᱹᱨᱩᱜᱼᱟ ᱟᱨ ᱟᱡᱟᱜ ᱩᱥᱩᱞ ᱫᱚᱨᱭᱟ ᱠᱷᱚᱱ ᱟᱲᱮ ᱨᱮᱜᱮ ᱛᱟᱦᱮᱱᱟ᱾ ᱛᱟᱨᱯᱚᱨᱮᱱᱟᱜ ᱯᱚᱭᱮᱱᱴ ᱫᱚ ᱦᱩᱭᱩᱜ ᱠᱟᱱᱟ ᱦᱮᱲᱟᱜ ᱢᱩᱪᱟᱹᱫ ᱥᱤᱢᱟᱹ᱾ ᱩᱥᱩᱞᱟᱱ ᱥᱮ ᱵᱷᱩᱴᱟᱹᱜ ᱟᱱ ᱚᱛ ᱢᱩᱴᱷᱟᱹᱱ ᱦᱮᱲ ᱠᱟᱹᱢᱤ ᱠᱟᱠᱷᱟᱱᱟᱜ ᱛᱮ ᱫᱚᱨᱭᱟ ᱪᱮᱛᱟᱱ ᱫᱷᱟᱹᱨᱤᱡ, ᱚᱱᱟ ᱫᱚ ᱢᱟᱱᱮ ᱫᱚᱨᱭᱟ ᱟᱲᱮ ᱦᱟᱹᱨᱤᱡ ᱵᱟᱝ ᱦᱤᱡᱩᱜ ᱫᱷᱟᱹᱨᱤᱡ ᱚᱱᱟ ᱦᱮᱲ ᱠᱟᱹᱢᱤ ᱫᱚ ᱪᱟᱞᱟᱣ ᱦᱟᱛᱟᱲᱚᱜᱼᱟ᱾ ᱟᱨ ᱱᱤᱭᱟᱹ ᱫᱚᱨᱭᱟ ᱪᱮᱛᱟᱱ ᱥᱮ ᱫᱚᱨᱭᱟ ᱥᱚᱢᱟᱱ ᱛᱮᱜᱮ ᱦᱮᱲ ᱠᱟᱹᱢᱤᱭᱮ ᱢᱩᱪᱟᱹᱫᱟ, ᱥᱮ ᱦᱮᱲ ᱠᱟᱹᱢᱤ ᱨᱮᱱᱟᱜ ᱢᱩᱪᱟᱹᱫ ᱫᱚ ᱚᱱᱟ ᱫᱚᱨᱭᱟ ᱥᱚᱢᱟᱱ ᱫᱷᱟᱹᱨᱤᱡ ᱦᱤᱡᱩᱜᱼᱟ, ᱩᱱ ᱡᱚᱠᱷᱮᱡ ᱜᱮ ᱚᱱᱟ ᱦᱮᱲ ᱠᱟᱹᱢᱤ ᱫᱚ ᱢᱩᱪᱟᱹᱫᱚᱜᱼᱟ, ᱥᱮ ᱚᱱᱟᱜᱮ ᱢᱩᱪᱟᱹᱫ ᱥᱤᱢᱟᱹ ᱠᱟᱱᱟ, ᱵᱮᱥ ᱞᱮᱵᱮᱞ ᱚᱯᱷ ᱮᱨᱳᱥᱚᱱ ᱠᱟᱱᱟ᱾ ᱛᱟᱨᱯᱚᱨᱮ ᱫᱚ ᱦᱩᱭᱩᱜ ᱠᱟᱱᱟ ᱚᱛ ᱦᱤᱥᱟᱹ ᱱᱤᱥᱩᱱ᱾ ᱦᱮᱲ ᱠᱟᱹᱢᱤ ᱪᱟᱞᱟᱜ ᱚᱠᱛᱮ ᱚᱛ ᱦᱩᱥᱟᱹ ᱨᱮᱱᱟᱜ ᱟᱨ ᱵᱷᱩᱴᱟᱹᱜ ᱵᱟᱝ ᱦᱩᱭᱩᱜᱼᱟ, ᱥᱮ ᱵᱟᱭ ᱵᱷᱩᱴᱟᱹᱜ ᱨᱟᱠᱟᱵᱚᱜᱼᱟ᱾ ᱡᱩᱫᱤ ᱵᱷᱩᱴᱟᱹᱜ ᱨᱟᱠᱟᱵ ᱮᱱ, ᱛᱟᱦᱚᱞᱮ ᱠᱤᱱᱛᱩ ᱦᱮᱲ ᱪᱟᱨᱠᱷᱟ ᱫᱚ ᱥᱮ ᱡᱟᱣᱤᱠ ᱦᱮᱲ ᱪᱟᱨᱠᱷᱟ ᱫᱚ ᱟᱵᱟᱨ ᱱᱟᱣᱟ ᱛᱮ ᱮᱛᱚᱦᱚᱵᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚᱵᱚᱱ ᱧᱮᱞᱟ ᱡᱟᱣᱤᱡ ᱦᱮᱲ ᱪᱟᱨᱠᱷᱟ ᱨᱮᱱᱟᱜ ᱡᱩᱯᱟᱹᱫᱟᱹ ᱟᱨ ᱥᱤᱨᱡᱟᱹᱣᱟᱱ ᱚᱛ ᱢᱩᱴᱷᱟᱹᱱ ᱠᱚ᱾ ᱰᱮᱵᱷᱤᱥᱟᱜ ᱡᱟᱣᱤᱡ ᱦᱮᱲ ᱪᱟᱨᱠᱷᱟ, ᱚᱱᱟ ᱛᱷᱤᱣᱨᱤ ᱨᱮ ᱡᱟᱦᱟᱸ ᱚᱛ ᱢᱩᱴᱷᱟᱹᱱᱟᱜ ᱦᱮᱲ ᱠᱟᱹᱢᱤ ᱨᱮᱱᱟᱜ ᱢᱤᱫᱴᱮᱱ ᱚᱨᱚᱥ ᱯᱚᱨᱚᱥ ᱡᱟᱣᱤᱡ ᱦᱚᱨᱟ ᱞᱮᱠᱟ ᱥᱮ ᱦᱚᱨᱟ ᱢᱮᱱᱚᱜᱚᱜ ᱠᱟᱱᱟ᱾ ᱵᱷᱩᱴᱟᱹᱜ ᱨᱟᱠᱟᱵ ᱯᱚᱨ ᱠᱷᱚᱱ ᱛᱤᱱᱟᱹᱜ ᱜᱷᱟᱹᱲᱤᱡ ᱚᱱᱟ ᱚᱛ ᱢᱩᱴᱷᱟᱹᱱ ᱫᱚᱨᱭᱟ ᱠᱷᱚᱱ, ᱫᱚᱨᱭᱟ ᱪᱮᱛᱟᱱ ᱩᱥᱩᱞ ᱫᱷᱟᱹᱨᱤᱡ ᱵᱟᱭ ᱦᱮᱡ ᱥᱮᱴᱮᱨᱚᱜ ᱠᱟᱱᱟ, ᱩᱱᱟᱹᱜ ᱜᱷᱟᱹᱲᱤᱡ ᱚᱱᱟ ᱦᱮᱲ ᱠᱟᱹᱢᱤ ᱫᱚ ᱪᱟᱞᱟᱜ ᱛᱮᱜᱮ ᱛᱟᱦᱮᱱᱟ᱾ ᱚᱨᱛᱷᱟᱛ ᱚᱱᱟ ᱩᱥᱩᱞ ᱠᱷᱚᱱ ᱫᱟᱜ ᱦᱤᱥᱟᱹ ᱦᱟᱹᱨᱤᱡ, ᱚᱨᱛᱷᱟᱛ ᱫᱚᱨᱭᱟ ᱫᱟᱜ ᱦᱤᱥᱟᱹ ᱦᱟᱹᱨᱤᱡ ᱡᱚᱛᱚ ᱠᱷᱚᱱ ᱵᱟᱝ ᱦᱮᱡ ᱥᱚᱫᱚᱨᱚᱜᱼᱟ, ᱩᱱᱟᱹᱜ ᱜᱷᱟᱹᱲᱤᱡ ᱚᱱᱟ ᱦᱮᱲ ᱠᱟᱹᱢᱤ ᱫᱚ ᱪᱟᱞᱟᱜ ᱛᱮᱜᱮ ᱛᱟᱦᱮᱱᱟ᱾ ᱡᱟᱦᱟᱸ ᱞᱮᱠᱟᱛᱮ ᱚᱱᱟ ᱚᱛ ᱦᱤᱥᱟᱹ ᱨᱮᱱᱟᱜ ᱱᱤᱭᱟᱹ ᱦᱮᱲ ᱪᱟᱨᱠᱷᱟ ᱡᱟᱦᱟᱱ ᱦᱚᱨᱟ ᱨᱮ ᱥᱮ ᱟᱹᱨᱤ ᱨᱮ ᱢᱮᱱᱟᱜᱼᱟ, ᱚᱱᱟ ᱵᱟᱰᱟᱭ ᱡᱚᱝ ᱞᱟᱹᱜᱤᱫ ᱚᱛ ᱢᱩᱴᱷᱟᱹᱱᱟᱜ ᱥᱮ ᱚᱛ ᱦᱤᱥᱟᱹ ᱨᱮᱱᱟᱜ ᱪᱟᱹᱨᱤᱛ ᱞᱮᱠᱟᱛᱮ ᱢᱤᱫᱴᱮᱱ ᱦᱮᱲ ᱪᱟᱨᱠᱷᱟ ᱯᱮ ᱨᱚᱠᱚᱢ ᱴᱷᱟᱶ ᱥᱮ ᱦᱚᱨᱟ ᱨᱮᱭ ᱦᱟᱹᱴᱤᱧ ᱟᱠᱟᱫᱟ ᱥᱮ ᱦᱟᱹᱴᱤᱧ ᱟᱠᱟᱱᱟ᱾ ᱚᱱᱟ ᱯᱚᱭᱮᱱᱴ ᱠᱚᱫᱚ ᱦᱩᱭᱩᱜ ᱠᱟᱱᱟ ᱡᱮ ᱦᱟᱨᱟ ᱥᱮ ᱵᱟᱪᱲᱟ ᱵᱤᱫᱟᱹᱞ, ᱭᱩᱛᱷᱯᱷᱩᱞ ᱥᱴᱮᱡᱽ᱾ ᱡᱟᱦᱟᱸ ᱚᱛ ᱢᱩᱴᱷᱟᱹᱱ ᱢᱮᱱᱟᱜ ᱟᱠᱟᱫᱟ ᱥᱮ ᱡᱟᱦᱟᱸ ᱵᱟᱯᱟᱜ ᱟᱱ ᱥᱮ ᱥᱟᱹᱜᱩᱡ ᱵᱟᱹᱜᱩᱡ ᱚᱛ ᱢᱩᱴᱷᱟᱹᱱ ᱢᱮᱱᱟᱜ ᱟᱠᱟᱫᱟ, ᱚᱱᱟ ᱠᱚᱫᱚ ᱫᱚᱨᱭᱟ ᱠᱷᱚᱱ ᱵᱷᱩᱴᱟᱹᱜ ᱨᱟᱠᱟᱵᱚᱜ ᱠᱟᱱᱟ᱾ ᱟᱨ ᱚᱱᱟ ᱵᱷᱩᱴᱟᱹᱜ ᱟᱱ ᱚᱠᱛᱮ ᱵᱷᱩᱴᱟᱹᱜ ᱟᱱ ᱚᱠᱛᱮ ᱡᱚᱠᱷᱚᱱ ᱪᱟᱵᱟᱜᱼᱟ, ᱩᱱ ᱡᱚᱠᱷᱚᱡ ᱠᱷᱚᱱ ᱚᱱᱟ ᱚᱛ ᱢᱩᱴᱷᱟᱹᱱᱟᱜ ᱦᱮᱲ ᱠᱟᱹᱢᱤ ᱫᱚ ᱥᱮ ᱮᱦᱚᱵᱚᱜᱼᱟ, ᱡᱟᱦᱟᱸ ᱫᱚ ᱡᱩᱣᱟᱹᱱ ᱦᱚᱨᱟ ᱠᱚ ᱢᱮᱛᱟᱜ ᱠᱟᱱᱟ᱾ ᱟᱨ ᱩᱱ ᱡᱚᱠᱷᱚᱡ ᱱᱟᱹᱭ ᱫᱟᱨᱟᱭ ᱛᱮ ᱦᱮᱲ ᱠᱟᱹᱢᱤ ᱮᱛᱚᱦᱚᱵᱚᱜᱼᱟ᱾ ᱟᱨ ᱚᱱᱟ ᱠᱟᱠᱷᱟᱱᱟᱜ ᱛᱮ ᱚᱸᱰᱮᱱᱟᱜ ᱚᱛ ᱢᱩᱴᱷᱟᱹᱱ ᱨᱮ ᱱᱟᱥᱮᱜᱟᱱ ᱥᱮ ᱞᱮᱠᱷᱟ ᱜᱟᱱᱚᱜ ᱟᱱ ᱪᱟᱹᱨᱤᱛ ᱧᱮᱞ ᱧᱟᱢᱚᱜᱼᱟ᱾ ᱡᱮᱞᱮᱠᱟ ᱥᱩᱛᱩᱜ ᱱᱟᱹᱭ ᱩᱯᱟᱹᱞᱚᱜᱼᱟ, ᱠᱚᱱᱥᱤᱠᱩᱭᱮᱱᱴ ᱥᱴᱨᱤᱢ ᱛᱮᱭᱟᱨᱚᱜᱼᱟ᱾ ᱛᱟᱦᱞᱮ ᱱᱟᱹᱭ ᱡᱚᱠᱷᱚᱱ ᱵᱷᱩᱴᱟᱹᱜ ᱨᱟᱠᱟᱵ ᱠᱟᱱᱟ, ᱚᱛ ᱢᱩᱴᱷᱟᱹᱱ ᱡᱚᱠᱷᱚᱱ ᱵᱷᱩᱴᱟᱹᱜ ᱨᱟᱠᱟᱵ ᱠᱟᱱᱟ, ᱚᱱᱟ ᱫᱚ ᱡᱟᱣᱤᱡ ᱥᱮ ᱯᱟᱹᱦᱤᱞ ᱫᱷᱟᱨᱥᱟᱞ ᱞᱮᱠᱟᱛᱮ ᱯᱟᱹᱦᱤᱞ ᱱᱟᱥᱮᱭᱟᱱ ᱠᱚᱭᱮᱠᱴᱤ, ᱛᱷᱚᱲᱟᱜᱟᱱ ᱱᱟᱹᱭ ᱪᱤᱠᱟᱹᱜ ᱠᱟᱱᱟ? ᱩᱯᱮᱞᱚᱜ ᱠᱟᱱᱟ᱾ ᱟᱨ ᱚᱱᱟᱛᱮ ᱥᱩᱛᱩᱜ ᱱᱟᱹᱭ, ᱡᱟᱦᱟᱸ ᱫᱚ ᱠᱚᱱᱥᱤᱠᱩᱭᱮᱱᱴ ᱥᱴᱨᱤᱢ ᱠᱚ ᱢᱮᱛᱟᱜ ᱠᱟᱱᱟ, ᱱᱤᱭᱟᱹ ᱠᱚ ᱥᱩᱛᱩᱜ ᱱᱟᱹᱭ ᱟᱨᱦᱚᱸ ᱠᱟᱹᱴᱤᱡ ᱠᱟᱹᱴᱤᱡ ᱡᱚᱜᱚ ᱱᱟᱹᱭ ᱨᱮ ᱥᱤᱨᱡᱟᱹᱜᱼᱟ, ᱥᱮ ᱚᱱᱟ ᱠᱚ ᱠᱷᱚᱡ ᱡᱚᱜᱚ ᱱᱟᱹᱭ ᱩᱯᱮᱞᱚᱜᱼᱟ᱾ ᱟᱨ ᱚᱱᱟ ᱠᱚᱫᱚ ᱵᱚᱦᱚᱜ ᱦᱮᱲ, ᱦᱮᱰᱣᱟᱨᱰ ᱤᱨᱳᱥᱚᱱ, ᱥᱮ ᱯᱩᱥᱟᱹᱲ ᱥᱮᱡ ᱠᱷᱚᱡ ᱦᱮᱲ ᱛᱟᱞᱟᱛᱮ ᱯᱟᱥᱱᱟᱜᱼᱟ᱾ ᱟᱨ ᱚᱱᱟ ᱥᱚᱝᱜᱷᱟ ᱠᱚᱫᱚ ᱚᱨᱚᱥᱯᱚᱨᱚᱥ ᱥᱟᱶ ᱡᱚᱯᱲᱟᱣ ᱠᱟᱛᱮ ᱢᱤᱫᱴᱮᱱ ᱫᱟᱜ ᱫᱷᱟᱨᱟ ᱥᱮ ᱫᱟᱜ ᱥᱚᱝᱜᱷᱟ, ᱞᱤᱸᱜᱤᱱ ᱫᱟᱜ ᱥᱚᱝᱜᱷᱟᱭ ᱵᱩᱥᱟᱹᱲᱟ᱾ ᱫᱚᱥᱟᱨᱟᱜ ᱯᱚᱭᱮᱱᱴ ᱫᱚ ᱦᱩᱭᱩᱜ ᱠᱟᱱᱟ ᱱᱟᱱᱦᱟ ᱤᱝᱨᱮᱡᱤ V ᱢᱩᱴᱷᱟᱹᱱ ᱥᱚᱝᱜᱷᱟ ᱩᱯᱮᱞ᱾ ᱚᱛ ᱨᱮᱱᱟᱜ ᱩᱥᱩᱞ ᱡᱟᱦᱟᱸ ᱫᱷᱟᱨᱥᱟᱨ ᱡᱚᱛᱚ ᱠᱷᱚᱱ ᱰᱷᱮᱨ ᱛᱟᱦᱮᱱ ᱛᱮ ᱱᱟᱹᱭ ᱠᱚᱫᱚ ᱡᱳᱨ ᱥᱩᱛ ᱦᱩᱭᱩᱜᱼᱟ᱾ ᱟᱨ ᱱᱤᱭᱟᱹ ᱦᱮᱲ ᱫᱟᱲᱮ ᱵᱤᱥᱮᱥ ᱠᱟᱭᱛᱮ ᱟᱹᱰᱤ ᱡᱳᱨ ᱜᱮ ᱦᱩᱭᱩᱜᱼᱟ᱾ ᱟᱨ ᱚᱱᱟ ᱠᱟᱠᱷᱟᱱᱟᱜ ᱛᱮ ᱱᱟᱹᱭ ᱠᱚᱫᱚ ᱞᱟᱛᱟᱨ ᱱᱟᱠᱷᱟ ᱦᱮᱲ ᱛᱟᱞᱟᱛᱮ ᱜᱟᱹᱦᱤᱨ ᱟᱨ ᱱᱟᱱᱦᱟ ᱤᱝᱨᱮᱡᱤ V ᱢᱩᱴᱷᱟᱹᱱᱟᱱ ᱥᱚᱝᱜᱷᱟᱭ ᱩᱯᱮᱞᱟ᱾ 3 ᱱᱟᱢᱵᱟᱨ ᱫᱚ ᱦᱩᱭᱩᱜ ᱠᱟᱱᱟ ᱱᱟᱱᱟ ᱦᱩᱱᱟᱹᱨ ᱚᱛ ᱢᱩᱴᱷᱟᱹᱱ᱾ ᱚᱠᱟ ᱠᱚ ᱴᱚᱴᱷᱟ ᱨᱮ ᱱᱟᱹᱭ ᱟᱭᱟᱜ ᱯᱟᱭᱟᱜ ᱰᱟᱦᱟᱨ ᱪᱟᱞᱟᱜ ᱠᱟᱱᱟ ᱥᱮ ᱯᱟᱭᱟᱜ ᱰᱟᱦᱟᱨ ᱥᱮᱱᱚᱜ ᱠᱟᱱᱟ, ᱚᱱᱟ ᱠᱚ ᱱᱟᱠᱷᱟ ᱨᱮ ᱚᱨᱚᱥ ᱯᱚᱨᱚᱥ ᱠᱮᱴᱮᱡ ᱟᱨ ᱞᱟᱹᱵᱤᱫ ᱥᱤᱞᱟ ᱛᱟᱦᱮᱱᱟ, ᱡᱟᱦᱟᱸ ᱨᱮ ᱦᱚᱫᱚᱝ ᱦᱚᱫᱚᱝ ᱡᱳᱨ ᱥᱩᱛ, ᱡᱟᱦᱟᱸ ᱫᱚ ᱨᱮᱯᱤᱰ ᱠᱚ ᱢᱮᱛᱟᱜ ᱠᱟᱱᱟ, ᱮᱢᱟᱱ ᱚᱛ ᱢᱩᱴᱷᱟᱹᱱ ᱵᱩᱥᱟᱹᱲᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱱᱟᱹᱭ ᱟᱲᱮ ᱟᱨ ᱚᱛ ᱥᱤᱫᱩ ᱫᱷᱟᱨᱥᱟ᱾ ᱱᱟᱹᱭᱟᱜ ᱵᱟᱱᱟᱨ ᱟᱲᱮ ᱫᱷᱟᱨᱥᱟᱨ ᱫᱚ ᱵᱮᱥ ᱥᱤᱫᱩᱯ ᱜᱮ ᱦᱩᱭᱩᱜᱼᱟ, ᱟᱨ ᱚᱛ ᱨᱮᱱᱟᱜ ᱫᱷᱟᱨᱥᱟᱨ ᱟᱭᱢᱟ ᱞᱮᱠᱟ, ᱡᱟᱦᱟᱸ ᱨᱤᱞ ᱥᱮ ᱜᱟᱞᱤ ᱛᱮ ᱯᱟᱥᱱᱟᱣ ᱥᱮ ᱡᱚᱯᱲᱟᱣ ᱛᱟᱦᱮᱱᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ ᱵᱟᱸᱫᱮᱞᱟ ᱟᱨ ᱡᱚᱞᱟ ᱩᱯᱮᱞ᱾ ᱟᱥᱮ ᱯᱟᱥᱮ ᱨᱮ ᱵᱚᱦᱮᱞᱟᱱ ᱵᱟᱨᱭᱟ ᱱᱟᱹᱭ ᱥᱚᱝᱜᱷᱟ ᱛᱟᱞᱟᱨᱮ ᱡᱟᱦᱟᱸ ᱚᱛ ᱢᱩᱴᱷᱟᱹᱱ ᱵᱮᱥ ᱚᱥᱟᱨ ᱜᱮ ᱦᱩᱭᱩᱜᱼᱟ, ᱟᱨ ᱚᱱᱟ ᱦᱤᱥᱟᱹ ᱨᱮ ᱱᱟᱹᱭ ᱮᱞ ᱟᱹᱰᱤ ᱜᱟᱱ ᱵᱟᱝ ᱛᱟᱦᱮᱱᱟ ᱥᱮ ᱠᱚᱢ ᱜᱮ ᱛᱟᱦᱮᱱᱟ᱾ ᱚᱱᱟ ᱠᱟᱠᱷᱟᱱᱟᱜ ᱛᱮ ᱚᱸᱰᱮ ᱫᱚ ᱞᱤᱜᱤᱱᱟᱱ ᱵᱟᱦᱮᱨ ᱫᱟᱜ ᱵᱮᱵᱚᱥᱛᱷᱟ ᱪᱤᱠᱟᱹᱜ ᱠᱟᱱᱟ, ᱵᱟᱝ ᱢᱚᱡᱽ ᱛᱟᱦᱮᱱᱟ᱾ ᱟᱨ ᱚᱱᱟ ᱠᱟᱠᱷᱟᱱᱟᱜ ᱛᱮ ᱚᱱᱟ ᱞᱟᱛᱟᱨ ᱦᱩᱸᱫᱟᱹ ᱨᱮ ᱫᱟᱜ ᱡᱟᱣᱨᱟ ᱠᱟᱛᱮ ᱵᱟᱸᱫᱮᱞᱟ ᱥᱮ ᱡᱚᱞᱟ ᱮᱢᱟᱱ ᱠᱚ ᱩᱯᱮᱞᱚᱜᱼᱟ ᱥᱮ ᱵᱩᱥᱟᱹᱲᱚᱜᱼᱟ᱾